ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱥᱟᱱᱟᱢ ᱠᱚᱴᱷᱮᱱ ᱤᱧᱟᱹᱜ ᱜᱚᱰ ᱟᱨ ᱡᱚᱦᱟᱨᱤᱧ ᱪᱟᱞ ᱠᱮᱜᱼᱟ᱾ ᱟᱯᱮ ᱯᱮ ᱧᱮᱞᱮᱫ ᱛᱟᱵᱚᱱᱟ ᱥᱟᱨᱟᱣᱱᱟ ᱴᱨᱟᱥᱴ ᱵᱷᱩᱵᱽᱱᱮᱥᱚᱨ ᱯᱟᱦᱴᱟ ᱠᱷᱚᱱᱟᱜ ᱩᱪᱷᱟᱹᱱᱚᱜ ᱠᱟᱱ ᱥᱟᱱᱛᱟᱲᱤ ᱞᱟᱭᱤᱵᱷ ᱤᱭᱩᱴᱤᱭᱩᱵᱽ ᱪᱮᱱᱮᱞ᱾ ᱱᱚᱣᱟ ᱤᱭᱩᱴᱤᱭᱩᱵᱽ ᱪᱮᱱᱮᱞ ᱨᱮ ᱛᱮᱦᱮᱧᱚᱜ ᱡᱟᱦᱟᱸ ᱵᱷᱤᱰᱤᱭᱳ ᱞᱟᱫᱮ ᱨᱮᱭᱟᱜ ᱫᱤᱥᱟᱹ ᱫᱚᱦᱚ ᱟᱠᱟᱱ ᱫᱚ, ᱚᱱᱟ ᱫᱚ ᱦᱩᱭᱩᱜ ᱠᱟᱱᱟ ᱢᱟᱨᱟᱝ ᱵᱩᱨᱩ ᱦᱤᱛ ᱵᱤᱱᱛᱤ᱾ ᱱᱚᱣᱟ ᱦᱤᱛ ᱵᱤᱱᱛᱤ ᱫᱚᱠᱤᱱ ᱩᱪᱷᱟᱹᱱᱮᱜᱼᱟ ᱵᱚᱸᱜᱟ ᱛᱟᱞᱟ ᱟᱠᱟᱱ ᱢᱟᱱᱚᱛᱟᱱ ᱢᱚᱦᱟᱢᱟᱹᱱ ᱥᱩᱨᱟᱹᱭ ᱦᱮᱢᱵᱨᱚᱢ ᱜᱚᱢᱠᱮ ᱛᱤᱠᱤᱱ᱾ ᱩᱱᱠᱤᱱ ᱥᱩᱨᱟᱹᱭ ᱦᱮᱢᱵᱨᱚᱢ ᱜᱚᱢᱠᱮ ᱛᱤᱠᱤᱱᱟᱜ ᱩᱯᱨᱩᱢ ᱫᱚ ᱱᱟᱥᱮ ᱞᱤᱧ ᱞᱟᱹᱭ ᱧᱚᱜᱮᱫᱼᱟ᱾ ᱥᱩᱨᱟᱹᱭ ᱦᱮᱢᱵᱨᱚᱢ ᱜᱚᱢᱠᱮ ᱛᱤᱠᱤᱱ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱢᱤᱫ ᱯᱟᱴᱪᱮᱞᱟᱭ ᱛᱟᱦᱮᱸ ᱠᱟᱱ, ᱥᱟᱶ ᱥᱟᱶᱛᱮ ᱢᱤᱫ ᱚᱱᱚᱲᱤᱭᱟᱹ, ᱚᱱᱚᱞᱤᱭᱟᱹ, ᱥᱟᱶᱛᱮ ᱨᱩᱥᱤᱠᱟ, ᱥᱟᱶᱛᱮ ᱫᱷᱚᱨᱚᱢ ᱪᱟᱨᱪᱟᱭ ᱞᱮᱠᱟᱱ ᱫᱷᱚᱨᱚᱢ ᱜᱩᱨᱩ, ᱟᱨ ᱥᱟᱶᱛᱮ ᱢᱤᱫ ᱯᱨᱚᱵᱚᱪᱚᱠ ᱦᱚᱸᱭ ᱛᱟᱦᱮᱸ ᱠᱟᱱᱟ᱾ ᱥᱟᱶᱛᱮ ᱟᱵᱚ ᱥᱟᱶᱛᱟ ᱥᱩᱥᱟᱹᱨᱤᱭᱟᱹ ᱟᱨ ᱚᱞᱪᱤᱠᱤ ᱫᱚᱨᱚᱫᱤᱭᱟᱹ ᱞᱮᱠᱟᱱ ᱜᱚᱢᱠᱮ ᱦᱚᱸᱠᱤᱱ ᱛᱟᱦᱮᱸ ᱠᱟᱱ ᱜᱮᱭᱟ᱾ ᱟᱫᱚ ᱩᱱᱠᱤᱱ 4 ᱮᱯᱨᱤᱞ 1952 ᱨᱮ ᱡᱟᱱᱟᱢᱮᱱ ᱥᱟᱶ ᱥᱟᱶᱛᱮ ᱱᱚᱣᱟ 15 ᱡᱩᱞᱟᱭ 2015 ᱨᱮ ᱱᱚᱣᱟ ᱫᱷᱟᱹᱨᱛᱤᱯᱩᱨᱤ ᱠᱷᱚᱱᱟᱜ ᱵᱤᱫᱟᱹᱭ ᱠᱤᱱ ᱦᱟᱛᱟᱣ ᱠᱮᱜᱼᱟ᱾ ᱢᱮᱱᱫᱚ ᱱᱤᱛᱚᱜ ᱫᱚ ᱱᱚᱣᱟ ᱫᱷᱟᱹᱨᱛᱤᱯᱩᱨᱤ ᱨᱮ ᱟᱹᱠᱤᱱ ᱵᱟᱹᱱᱩᱜ ᱠᱤᱱ ᱜᱮ ᱨᱮᱦᱚᱸ, 12 ᱢᱟᱭᱤᱞ ᱡᱟᱯᱟᱜ ᱟᱞᱮ ᱠᱚᱫᱚᱢᱥᱳᱲ ᱟᱹᱛᱩ ᱨᱮ ᱥᱟᱱᱛᱟᱲᱤ ᱮᱱᱮᱡ ᱟᱨ ᱞᱟᱠᱪᱟᱨ ᱩᱛᱱᱟᱹᱣ ᱥᱮᱢᱞᱮᱫ ᱯᱟᱦᱴᱟ ᱠᱷᱚᱱᱟᱜ ᱥᱟᱱᱛᱟᱲᱤ ᱮᱱᱮᱡ ᱥᱮᱨᱮᱧ ᱟᱨ ᱢᱤᱫ ᱛᱩᱢᱟᱹᱞ ᱫᱚᱦᱚᱭ ᱨᱮᱭᱟᱜ ᱟᱠᱷᱲᱟ, ᱢᱮᱱᱫᱚ ᱥᱟᱨᱟᱣᱱᱟ ᱥᱚᱝᱜᱤᱛ ᱮᱠᱟᱰᱮᱢᱤ ᱜᱚᱲᱦᱚᱱ ᱨᱮᱭᱟᱜ ᱥᱟᱹᱜᱩᱱ ᱚᱠᱛᱚ ᱨᱮ, ᱢᱮᱱᱫᱚ ᱥᱟᱹᱜᱩᱱ ᱢᱟᱜᱽ ᱵᱚᱸᱜᱟ ᱠᱩᱱᱟᱹᱢᱤ 2006 ᱨᱮᱭᱟᱜ ᱥᱟᱹᱜᱩᱱ ᱢᱟᱜᱽ ᱵᱚᱸᱜᱟ ᱠᱩᱱᱟᱹᱢᱤ ᱵᱤᱫᱩ ᱪᱟᱸᱫᱟᱱ ᱵᱚᱸᱜᱟ ᱨᱮᱭᱟᱜ ᱚᱠᱛᱚ ᱨᱮ ᱩᱱᱠᱤᱱ ᱚᱸᱰᱮ ᱥᱮᱴᱮᱨ ᱛᱟᱦᱮᱸ ᱠᱟᱛᱮ ᱢᱟᱨᱟᱝ ᱵᱩᱨᱩ ᱦᱤᱛ ᱵᱤᱱᱛᱤ ᱠᱤᱱ ᱩᱪᱷᱟᱹᱱ ᱥᱚᱫᱚᱨ ᱞᱮᱫᱼᱟ᱾ ᱥᱟᱶᱛᱮ ᱠᱤᱱ ᱛᱟᱦᱮᱸ ᱠᱟᱱᱟ ᱚᱱᱚᱞᱤᱭᱟᱹ, ᱥᱟᱶᱛᱮ ᱡᱷᱟᱲᱜᱨᱟᱢ ᱢᱮᱱᱫᱚ ᱳᱭᱮᱥᱴ ᱵᱮᱝᱜᱚᱞ ᱨᱮᱱ ᱠᱤᱱ ᱢᱟᱱᱚᱛᱟᱱ ᱠᱟᱱᱟᱞᱟᱞ ᱴᱩᱰᱩ, ᱩᱱᱠᱤᱱ ᱦᱚᱸ ᱱᱤᱛᱚᱜ ᱫᱚ ᱫᱷᱟᱹᱨᱛᱤᱯᱩᱨᱤ ᱨᱮᱦᱚᱸ ᱵᱟᱹᱱᱩᱜ ᱠᱤᱱᱟ᱾ ᱟᱫᱚ ᱩᱱᱠᱤᱱ ᱜᱮ ᱵᱟᱱᱟ ᱦᱚᱲ ᱡᱟᱦᱟᱸ ᱚᱱᱟ ᱠᱚᱫᱚᱢᱥᱳᱲ ᱟᱹᱛᱩ ᱨᱮ ᱥᱮᱴᱮᱨ ᱠᱟᱛᱮ ᱡᱟᱦᱟᱸ ᱠᱤᱱ ᱵᱤᱱᱛᱤ ᱞᱮᱫ ᱫᱚ, ᱡᱟᱦᱟᱸ ᱠᱤᱱ ᱠᱟᱛᱷᱟ ᱠᱤᱱ ᱥᱚᱫᱚᱨ ᱞᱮᱫ ᱫᱚ, ᱚᱱᱟᱜᱮ ᱛᱮᱦᱮᱧ ᱟᱯᱮ ᱠᱚ ᱧᱮᱞ ᱥᱚᱫᱚᱨ ᱞᱟᱹᱜᱤᱫ ᱟᱯᱮ ᱴᱷᱮᱱ ᱱᱚᱣᱟ ᱵᱷᱤᱰᱤᱭᱳ ᱟᱯᱞᱳᱰ ᱦᱩᱭᱩᱜ ᱠᱟᱱᱟ᱾ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧ ᱛᱟᱵᱚᱱᱟ᱾ ᱟᱥᱟ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱥᱟᱶᱛᱮ ᱛᱟᱺᱜᱤ ᱛᱟᱦᱮᱱ ᱯᱮ ᱱᱚᱣᱟ ᱨᱮᱭᱟᱜ ᱛᱷᱚᱠ ᱠᱮ ᱛᱷᱚᱠ ᱡᱟᱦᱟᱸ ᱵᱤᱱᱛᱤ ᱨᱮᱭᱟᱜ ᱠᱟᱛᱷᱟ ᱵᱟᱲᱟᱭ ᱞᱟᱹᱜᱤᱫ ᱠᱷᱟᱱ ᱫᱚ ᱱᱚᱣᱟ ᱛᱷᱚᱠ ᱠᱮ ᱛᱷᱚᱠ ᱡᱟᱦᱟᱸ ᱵᱷᱤᱰᱤᱭᱳ ᱨᱮᱱᱟᱜ ᱞᱟᱫᱮᱜᱼᱟ, ᱚᱱᱟ ᱟᱸᱡᱚᱢ ᱛᱟᱵᱚᱱ ᱯᱮ᱾ ᱚᱱᱟ ᱥᱟᱶᱛᱮ ᱜᱩᱨᱩ ᱜᱚᱢᱠᱮ, ᱟᱨ ᱚᱱᱟ ᱥᱟᱶᱛᱮ ᱦᱮᱡ ᱟᱠᱟᱱ, ᱥᱮᱴᱮᱨ ᱟᱠᱟᱱ ᱢᱟᱹᱡᱷᱤ ᱢᱚᱬᱮ ᱦᱚᱲ, ᱟᱭᱳ ᱠᱚ, ᱵᱟᱵᱟ ᱠᱚ, ᱜᱤᱫᱽᱨᱟᱹ ᱠᱚ᱾ ᱛᱚᱵᱮ ᱱᱚᱣᱟ ᱫᱚ ᱟᱹᱞᱤᱧᱟᱜ ᱪᱟᱥ ᱫᱚ ᱵᱟᱝ ᱠᱟᱱᱟ᱾ ᱟᱹᱞᱤᱧᱟᱜ ᱪᱟᱥ ᱫᱚ ᱱᱚᱣᱟ ᱜᱮ, ᱟᱹᱥᱩᱞᱚᱜ ᱦᱚᱨ ᱢᱮᱱᱟᱜ ᱛᱟᱹᱞᱤᱧᱟ ᱪᱟᱹᱥᱤ ᱦᱚᱯᱚᱱ, ᱟᱨ ᱠᱟᱹᱢᱤ ᱫᱚ ᱟᱵᱚ ᱥᱟᱨᱱᱟ ᱫᱷᱚᱨᱚᱢ ᱦᱚᱲ, ᱥᱟᱱᱛᱟᱲ ᱦᱚᱲ ᱪᱮᱫ ᱞᱮᱠᱟᱨᱮ ᱢᱤᱫᱴᱟᱝ ᱢᱟᱸᱫᱮ ᱨᱮ ᱟᱹᱛᱤᱧ ᱠᱟᱱ ᱦᱚᱲ, ᱢᱤᱫᱴᱟᱝ ᱜᱟᱰᱟ ᱨᱮ ᱟᱹᱛᱩᱜ ᱠᱟᱱ ᱦᱚᱲ, ᱢᱤᱫ ᱰᱟᱦᱟᱨ ᱛᱮ ᱪᱮᱫ ᱞᱮᱠᱟ ᱵᱚ ᱛᱟᱲᱟᱢᱟ, ᱚᱱᱟ ᱩᱭᱦᱟᱹᱨ ᱨᱮᱜᱮ ᱢᱮᱱᱟᱜ ᱞᱤᱧᱟ᱾ ᱛᱚ, ᱱᱚᱣᱟ ᱚᱠᱟ ᱦᱤᱛ ᱵᱤᱱᱛᱤ ᱱᱟᱦᱟᱜ ᱱᱤᱛ ᱱᱚᱰᱮ ᱟᱯᱮ ᱠᱚ ᱥᱟᱢᱟᱝ ᱨᱮ ᱱᱟᱦᱟᱜ ᱞᱤᱧ ᱵᱤᱥᱲᱤᱭᱮᱫᱟ, ᱚᱱᱟ ᱫᱚ ᱟᱯᱮ ᱛᱤᱱᱟᱹᱜ ᱨᱟᱹᱥᱠᱟᱹ ᱦᱚᱪᱚ ᱯᱮᱭᱟ ᱥᱮ ᱵᱟᱝ, ᱟᱨ ᱵᱩᱜᱤ ᱦᱩᱭᱩᱜᱼᱟ ᱥᱮ ᱵᱟᱝ, ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱮᱱ ᱨᱮᱦᱚᱸ ᱱᱚᱣᱟ ᱟᱹᱞᱤᱧᱟᱜ ᱩᱭᱦᱟᱹᱨ ᱱᱚᱝᱠᱟ ᱦᱩᱭᱩᱜ ᱠᱟᱱᱟ, ᱡᱮᱢᱚᱱ ᱱᱚᱣᱟ ᱥᱟᱱᱟ ᱫᱚ ᱟᱯᱮ ᱠᱚ ᱥᱟᱢᱟᱝ ᱨᱮ ᱞᱟᱹᱭ ᱛᱮᱜᱮ ᱦᱩᱭ ᱟᱹᱞᱤᱧᱟ᱾ ᱟᱨ ᱱᱤᱛ ᱱᱚᱰᱮ ᱱᱚᱣᱟ ᱢᱟᱲᱟᱝ ᱨᱮᱠᱤᱱ ᱢᱮᱱ ᱠᱮᱫ ᱞᱮᱠᱟ, ᱱᱚᱣᱟ ᱫᱷᱚᱨᱚᱢ, ᱱᱚᱣᱟ ᱦᱚᱨ, ᱱᱚᱣᱟ ᱫᱚ ᱟᱹᱰᱤ ᱢᱟᱲᱟᱝ ᱨᱮᱭᱟᱜ ᱠᱟᱱᱟ᱾ ᱱᱤᱛ ᱡᱟᱦᱟᱸ ᱠᱚᱨᱮ ᱵᱚ ᱟᱸᱡᱚᱢ ᱵᱟᱲᱟᱭᱟ, ᱡᱟᱦᱟᱸ ᱠᱚᱨᱮ ᱵᱚ ᱵᱩᱡᱷᱟᱹᱣ ᱵᱟᱲᱟᱭᱟ, ᱟᱵᱚ ᱫᱚ ᱱᱩᱠᱩ ᱛᱟᱭᱚᱢ ᱦᱚᱲ ᱠᱚ ᱥᱟᱶ ᱵᱚ ᱡᱚᱠᱷᱟ ᱵᱟᱲᱟᱜᱼᱟ᱾ ᱛᱚ ᱤᱧ ᱫᱩᱧ ᱢᱮᱱᱟ, ᱩᱱᱠᱩ ᱥᱟᱶ ᱫᱚ ᱡᱚᱠᱷᱟᱜ ᱫᱚ ᱵᱟᱝ ᱞᱟᱹᱠᱛᱤᱜ ᱠᱟᱱᱟ᱾ ᱪᱮᱫᱟᱜ? ᱩᱱᱠᱩᱣᱟᱜ ᱠᱷᱚᱱ ᱢᱟᱲᱟᱝ ᱨᱮ ᱟᱵᱚᱣᱟᱜ ᱥᱚᱥᱱᱚᱜ ᱛᱟᱦᱮᱸ ᱠᱟᱱᱟ᱾ ᱱᱤᱛ ᱚᱱᱟ ᱨᱮᱭᱟᱜ ᱢᱟ ᱟᱹᱰᱤᱜᱟᱱ ᱠᱟᱛᱷᱟ ᱜᱮ ᱢᱮᱱᱟᱜᱼᱟ᱾ ᱱᱤᱛ ᱫᱚ ᱟᱯᱮ ᱠᱚ ᱥᱟᱢᱟᱝ ᱨᱮ ᱚᱱᱟ ᱫᱚ ᱵᱟᱝ ᱤᱧ ᱞᱟᱹᱭ ᱫᱟᱲᱮᱭᱟᱜᱼᱟ᱾ ᱛᱚᱵᱮ ᱱᱤᱛ ᱵᱚ ᱢᱮᱱᱟ, ᱟᱵᱚ ᱫᱚ ᱢᱟᱲᱟᱝ ᱛᱤᱱ ᱢᱟᱨᱟᱝ ᱦᱚᱯᱚᱱ, ᱟᱨ ᱟᱵᱚ ᱫᱚ ᱥᱟᱹᱨᱤᱜᱮ ᱥᱚᱛ ᱪᱩᱨᱤᱛᱟᱱ ᱦᱚᱲ, ᱥᱚᱛ ᱢᱚᱱᱟᱱ ᱦᱚᱲ, ᱥᱟᱹᱨᱤ ᱦᱚᱲ, ᱥᱟᱨᱟᱱ ᱦᱚᱲ, ᱥᱟᱨᱱᱟ ᱦᱚᱲ᱾ ᱛᱚᱵᱮ ᱛᱮ ᱟᱯᱮ ᱠᱚ ᱥᱟᱢᱟᱝ ᱨᱮ ᱱᱤᱛ ᱱᱚᱣᱟ ᱢᱟᱨᱟᱝ ᱵᱩᱨᱩᱣᱟᱜ ᱦᱤᱛ ᱵᱤᱱᱛᱤ, ᱚᱠᱟ ᱞᱮᱠᱟ ᱢᱟᱨᱟᱝ ᱵᱩᱨᱩ ᱚᱠᱟᱨᱮ ᱢᱮᱱᱟᱭᱟ, ᱚᱠᱟ ᱴᱷᱟᱶ ᱨᱮ ᱢᱮᱱᱟᱭᱟ, ᱪᱮᱫ ᱞᱮᱠᱟ ᱟᱡ ᱱᱚᱣᱟᱭ ᱥᱤᱨᱤᱡ ᱠᱮᱫᱟ, ᱚᱱᱟᱜᱮ ᱟᱯᱮ ᱠᱚ ᱥᱟᱢᱟᱝ ᱨᱤᱧ ᱵᱤᱥᱲᱤᱭᱮᱫᱟ᱾ ᱟᱨ ᱚᱠᱟ ᱠᱚᱨᱮ ᱵᱟᱹᱧ ᱜᱟᱱ ᱠᱷᱟᱱ ᱤᱠᱟᱹ ᱢᱟᱹᱧ ᱯᱮ, ᱟᱨ ᱛᱟᱭᱚᱢ ᱫᱟᱨᱟᱢ ᱛᱮ ᱨᱮᱦᱚᱸ ᱚᱸᱰᱮ ᱫᱚ ᱢᱟᱱᱮ ᱚᱱᱟ ᱨᱮᱭᱟᱜ ᱫᱤᱥ ᱦᱩᱫᱤᱥ ᱜᱚᱲᱚ ᱦᱚᱸ ᱮᱢᱚᱜ ᱠᱷᱟᱱ ᱫᱚ ᱟᱹᱰᱤ ᱟᱸᱥᱚᱜᱼᱟ᱾ ᱢᱟ ᱛᱚᱵᱮ ᱡᱚᱦᱟᱨ᱾ ᱫᱷᱟᱹᱨᱛᱤ ᱥᱟᱱᱟᱢᱟᱜ ᱜᱮᱢ ᱥᱤᱨᱤᱡᱽ ᱟᱠᱟᱫ᱾ ᱫᱷᱟᱹᱨᱛᱤ ᱨᱮ ᱴᱩᱰᱟᱹᱝ ᱠᱟᱱ ᱡᱤᱣᱤ ᱡᱤᱭᱟᱹᱞᱤ ᱥᱟᱶᱛᱮ ᱫᱟᱨᱮ ᱱᱟᱹᱲᱤ, ᱫᱷᱤᱨᱤ ᱡᱟᱨᱟ, ᱥᱮᱨᱢᱟ ᱨᱮ ᱟᱹᱯᱤᱞᱚᱜ ᱨᱮᱭᱟᱲ ᱨᱮ ᱨᱚᱦᱚᱢ ᱞᱮᱠᱟᱢ ᱥᱟᱨᱥᱟᱣ ᱟᱠᱟᱱ᱾ ᱫᱮ ᱤᱧ ᱠᱟᱬᱟ ᱢᱟᱹᱱᱢᱤ, ᱢᱮᱫ ᱛᱟᱦᱮᱱ ᱛᱩᱞᱩᱡ ᱧᱩᱛᱟᱹᱛ ᱨᱮ, ᱦᱟᱛᱟᱝ ᱛᱟᱦᱮᱱ ᱛᱩᱞᱩᱡ ᱵᱟᱞᱚᱜ ᱨᱮ, ᱵᱩᱜᱤ ᱦᱚᱨ ᱢᱟᱨᱥᱟᱞ ᱰᱟᱦᱟᱨ ᱛᱮ ᱟᱹᱭᱩᱨ ᱠᱟᱹᱧ, ᱥᱩᱛᱩᱜ ᱠᱟᱹᱧᱟᱢ ᱜᱚᱸᱥᱟᱭ᱾ ᱡᱚᱦᱟᱨ᱾ ᱱᱚᱣᱟ ᱢᱟᱲᱟᱝ ᱨᱮ ᱟᱫᱚ ᱟᱹᱞᱤᱧ ᱢᱟ ᱠᱟᱹᱴᱤᱡ, ᱱᱚᱣᱟ ᱫᱚ ᱱᱟᱦᱟᱜ ᱡᱚᱢᱥᱤᱢ ᱵᱤᱱᱛᱤ ᱦᱚᱸ ᱵᱟᱝ ᱠᱟᱱᱟ, ᱥᱮ ᱵᱟᱯᱞᱟ ᱵᱤᱱᱛᱤ ᱦᱚᱸ ᱵᱟᱝ ᱠᱟᱱᱟ, ᱥᱮ ᱠᱟᱨᱟᱢ ᱵᱤᱱᱛᱤ ᱦᱚᱸ ᱵᱟᱝ ᱠᱟᱱᱟ᱾ ᱛᱚ ᱱᱚᱣᱟ ᱫᱚ ᱢᱟᱨᱟᱝ ᱵᱩᱨᱩᱣᱟᱜ ᱦᱤᱛ ᱵᱤᱱᱛᱤ, ᱱᱚᱣᱟ ᱫᱚ ᱥᱮᱨᱮᱧ ᱞᱮᱠᱟᱛᱮᱞᱤᱧ ᱚᱞ ᱟᱠᱟᱫᱼᱟ ᱟᱨ ᱚᱱᱟ ᱜᱮ ᱱᱟᱦᱟᱜ ᱞᱤᱧ ᱵᱤᱥᱲᱤᱭᱮᱫᱼᱟ᱾ ᱟᱫᱚ ᱚᱱᱟ ᱛᱮᱜᱮ ᱵᱟᱹᱞᱤᱧ ᱥᱮᱨᱮᱧ ᱫᱟᱲᱮᱭᱟᱜ ᱛᱮ ᱠᱟᱹᱴᱤᱡ ᱥᱩᱜᱩᱲᱚᱜ ᱤᱫᱤ ᱠᱟᱛᱮ ᱱᱩᱠᱩ ᱠᱩᱲᱤ ᱜᱤᱫᱽᱨᱟᱹ ᱠᱚᱧ ᱥᱟᱶ ᱟᱠᱟᱫ ᱠᱚᱣᱟ᱾ ᱟᱫᱚ ᱱᱤᱛᱚᱜ ᱫᱚ ᱡᱮᱛᱮ ᱦᱚᱲ ᱠᱟᱹᱴᱤᱡ ᱛᱷᱤᱨ ᱛᱷᱟᱨ ᱧᱚᱜᱚᱜ ᱟᱵᱚᱱ, ᱢᱟᱨᱟᱝ ᱵᱩᱨᱩ ᱛᱤᱠᱤᱱ ᱵᱚᱱ ᱱᱮᱦᱚᱨ ᱧᱚᱜ ᱠᱤᱱᱟ᱾ ᱫᱚᱦᱲᱟ ᱛᱮ ᱡᱚᱦᱟᱨ ᱜᱮ ᱥᱟᱱᱟᱢ ᱠᱚ᱾ ᱢᱟ ᱛᱚᱵᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱡᱩᱫᱤ ᱯᱮ ᱠᱩᱥᱤᱭᱟᱫᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱦᱚᱸ ᱛᱟᱵᱚᱱ ᱯᱮ᱾ ᱥᱟᱶᱛᱮ ᱡᱩᱫᱤ ᱟᱨᱦᱚᱸ ᱵᱟᱹᱲᱛᱤ ᱯᱮ ᱠᱩᱥᱤᱭᱟᱫᱼᱟ ᱟᱞᱮ ᱥᱟᱞᱟᱜ ᱟᱞᱮᱭᱟᱜ ᱵᱷᱤᱰᱤᱭᱳ, ᱮᱱᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ᱾